ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱡᱚᱛᱚ ᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱚᱞ ᱥᱟᱱᱛᱟᱞᱤ ᱴᱤᱯᱥ ᱨᱮ᱾ ᱛᱮᱦᱮᱧ ᱤᱧ ᱯᱟᱦᱴᱟ ᱥᱮᱱ ᱠᱷᱚᱱ ᱵᱟᱝ ᱵᱟᱲᱟᱭ ᱡᱚᱝ ᱠᱟᱛᱷᱟ ᱜᱤᱧ ᱥᱮᱭᱟᱨ ᱟᱯᱮ, ᱡᱟᱦᱟᱸ ᱫᱚ ᱦᱩᱰᱤᱧ ᱢᱟᱨᱟᱝ ᱱᱟᱣᱟ ᱢᱟᱨᱮ ᱡᱚᱛᱚ ᱤᱭᱩᱴᱩᱵᱟᱨ ᱞᱟᱹᱜᱤᱫ ᱜᱮ ᱤᱢᱯᱚᱨᱴᱮᱱᱴ᱾ ᱪᱮᱫᱟᱜ ᱥᱮ ᱛᱮᱦᱮᱧ ᱚᱠᱟ ᱠᱟᱛᱷᱟᱧ ᱥᱮᱭᱟᱨ ᱟᱯᱮ ᱠᱟᱱᱟ, ᱟᱯᱮ ᱡᱟᱦᱟᱸᱭ ᱡᱟᱦᱟᱸᱭ ᱤᱭᱩᱴᱩᱵᱽ ᱠᱨᱤᱭᱮᱴᱟᱨ ᱢᱮᱱᱟᱜ ᱯᱮ, ᱡᱟᱦᱟᱸᱭ ᱡᱟᱦᱟᱸᱭ ᱵᱷᱤᱰᱤᱭᱳ ᱟᱯᱞᱳᱰ ᱜᱮᱭᱟ ᱯᱮ, ᱵᱷᱤᱰᱤᱭᱳ ᱛᱮᱭᱟᱨ ᱜᱮᱭᱟ ᱯᱮ, ᱟᱯᱮ ᱚᱠᱟ ᱣᱮᱵᱥᱟᱭᱤᱴ ᱤᱭᱩᱡᱽ ᱜᱮᱭᱟ ᱯᱮ? ᱛᱚ ᱤᱱᱟᱹ ᱣᱮᱵᱥᱟᱭᱤᱴ ᱚᱯᱮᱨᱟ ᱢᱤᱱᱤ ᱦᱩᱭᱩᱜ ᱟᱨ ᱠᱨᱳᱢ ᱵᱨᱟᱣᱡᱟᱨ ᱦᱩᱭᱩᱜ, ᱡᱟᱦᱟᱱ ᱣᱮᱵᱥᱟᱭᱤᱴ ᱜᱮ ᱵᱮᱵᱚᱦᱟᱨ ᱜᱮᱭᱟ ᱯᱮ, ᱤᱭᱩᱡᱽ ᱜᱮᱭᱟ ᱯᱮ, ᱤᱱᱟᱹ ᱣᱮᱵᱥᱟᱭᱤᱴ ᱨᱮ ᱢᱤᱫᱴᱮᱱ ᱵᱤᱨᱟᱴ ᱢᱟᱨᱟᱝ ᱯᱨᱚᱵᱞᱮᱢ ᱦᱩᱭᱩᱜ ᱠᱟᱱᱟ᱾ ᱚᱱᱟ ᱯᱨᱚᱵᱞᱮᱢ ᱨᱮᱱᱟᱜ ᱥᱚᱞᱤᱭᱩᱥᱚᱱ ᱵᱟᱝ ᱧᱟᱢᱚᱜ ᱠᱟᱱᱟ᱾ ᱪᱮᱫᱟᱜ ᱥᱮ ᱟᱯᱮ ᱡᱟᱦᱟᱸᱭ ᱡᱟᱦᱟᱸᱭ ᱵᱷᱤᱰᱤᱭᱳ ᱚᱠᱟ ᱮᱰᱤᱴ ᱠᱟᱛᱮ ᱛᱮᱭᱟᱨ ᱠᱟᱫᱟ ᱯᱮ, ᱚᱱᱟ ᱵᱷᱤᱰᱤᱭᱳ ᱟᱯᱞᱳᱰ ᱟᱯᱮ ᱪᱮᱫ ᱞᱮᱠᱟ ᱠᱟᱛᱮ? ᱤᱭᱩᱴᱩᱵᱽ ᱠᱨᱳᱢ ᱨᱮ ᱪᱟᱞᱟᱣ ᱠᱟᱛᱮ ᱟᱯᱞᱳᱰ ᱞᱮᱠᱷᱟᱱ ᱜᱮ ᱵᱟᱝ ᱟᱯᱞᱳᱰᱚᱜ ᱠᱟᱱᱟ᱾ ᱚᱯᱮᱨᱟ ᱢᱤᱱᱤ ᱨᱮᱦᱚᱸ ᱡᱩᱫᱤ ᱟᱯᱞᱳᱰ ᱟᱯᱮ, ᱚᱸᱰᱮ ᱦᱚᱸ ᱵᱟᱝ ᱦᱩᱭᱩᱜ ᱠᱟᱱᱟ᱾ ᱡᱷᱚᱛᱚ ᱢᱟᱱᱮ ᱤᱱᱟᱹ ᱯᱨᱚᱵᱞᱮᱢ ᱠᱚ ᱦᱩᱭᱩᱜ ᱠᱟᱱᱟ᱾ ᱪᱟᱞᱟᱣᱮᱱ ᱥᱮᱛᱟᱜ ᱵᱮᱲᱟ ᱡᱟᱦᱟᱸ ᱵᱷᱤᱰᱤᱭᱳ ᱛᱮᱭᱟᱨ ᱞᱮᱱᱟ, ᱚᱱᱟ ᱵᱷᱤᱰᱤᱭᱳ ᱟᱯᱞᱳᱰ ᱠᱟᱛᱮ ᱯᱟᱵᱽᱞᱤᱥ ᱦᱚᱸ ᱯᱟᱵᱽᱞᱤᱥ ᱞᱮᱱ, ᱤᱱᱟᱹ ᱯᱚᱨ ᱡᱟᱦᱟᱸ ᱵᱷᱤᱰᱤᱭᱳ ᱛᱮᱭᱟᱨ ᱞᱮᱱᱟ ᱟᱨ ᱢᱤᱫᱴᱤᱱ ᱛᱟᱨᱟᱥᱤᱧ ᱵᱮᱲᱟ ᱟᱯᱞᱳᱰ ᱤᱧ ᱵᱷᱟᱵᱟᱣ ᱞᱮᱱ, ᱟᱫᱚ ᱛᱟᱨᱟᱥᱤᱧ ᱵᱮᱲᱟ ᱡᱚᱠᱷᱚᱱ ᱜᱮ ᱟᱯᱞᱳᱰ ᱮᱜᱼᱟ, ᱟᱫᱚ ᱟᱯᱞᱳᱰ ᱜᱮ ᱵᱟᱝ ᱜᱟᱱᱚᱜ ᱠᱟᱱᱟ᱾ ᱟᱫᱚ ᱤᱧ ᱪᱤᱠᱟᱹᱭᱮᱱᱟ? ᱟᱫᱚ ᱤᱧ ᱵᱷᱟᱵᱟᱣ ᱠᱤᱫᱟᱹᱧ ᱡᱮ ᱤᱧᱟᱹᱜ ᱢᱳᱵᱟᱭᱤᱞ ᱨᱮᱜᱮ ᱦᱚᱭᱛᱳ ᱯᱨᱚᱵᱞᱮᱢ ᱦᱩᱭᱩᱜ ᱠᱟᱱᱟ, ᱱᱤᱛᱚᱜ ᱦᱚᱭᱛᱳ ᱟᱯᱞᱳᱰ ᱵᱟᱝ ᱜᱟᱱᱚᱜᱼᱟ᱾ ᱟᱫᱚ ᱤᱧ ᱵᱷᱟᱵᱟᱣ ᱠᱤᱫᱟᱹᱧ ᱤᱱᱟᱹ ᱯᱚᱨᱮᱧ ᱟᱯᱞᱳᱰᱟ᱾ ᱟᱫᱚ ᱤᱱᱠᱟᱹ ᱤᱱᱠᱟᱹ ᱛᱮᱜᱮ ᱟᱯᱞᱳᱰ ᱜᱮ ᱵᱟᱝ ᱜᱟᱱ ᱞᱮᱱᱟ, ᱟᱹᱭᱩᱵ ᱩᱛᱟᱹᱨ ᱮᱱᱟ, ᱟᱯᱞᱳᱰ ᱜᱮ ᱵᱟᱝ ᱜᱟᱱᱚᱜ ᱠᱟᱱᱟ᱾ ᱟᱫᱚ ᱤᱧ ᱢᱤᱫᱴᱮᱱ ᱜᱟᱛᱮ ᱠᱚᱲᱟ ᱜᱤᱧ ᱯᱷᱳᱱ ᱟᱫᱮᱭᱟ᱾ ᱟᱫᱚ ᱯᱷᱳᱱ ᱠᱟᱛᱮ ᱦᱮᱡ ᱮᱱᱟ᱾ ᱟᱫᱚ ᱩᱱᱤ ᱞᱟᱹᱭ ᱮᱫᱟᱭ, ᱤᱧ ᱞᱟᱹᱭ ᱠᱟᱱᱟ, ᱟᱢᱟᱜ ᱟᱯᱞᱳᱰ ᱦᱩᱭ ᱠᱟᱱᱟ ᱥᱮ ᱵᱟᱝ ᱧᱮᱞ ᱢᱮᱥᱮ᱾ ᱟᱫᱚ ᱟᱡ ᱦᱚᱸ ᱡᱚᱠᱷᱚᱱ ᱟᱯᱞᱳᱰ ᱵᱟᱝ, ᱤᱧᱟᱹᱜ ᱢᱟ ᱦᱩᱭᱩᱜ ᱠᱟᱱᱟ᱾ ᱟᱫᱚ ᱡᱚᱠᱷᱚᱱ ᱤᱧᱟᱹᱜ ᱥᱟᱢᱟᱝ ᱨᱮ ᱡᱚᱠᱷᱚᱱ ᱞᱟᱹᱭ ᱠᱟᱱᱟ ᱡᱮ ᱟᱢ ᱟᱯᱞᱳᱰ ᱛᱟᱢ ᱥᱮ, ᱟᱫᱚ ᱟᱯᱞᱳᱰ ᱜᱮ ᱵᱟᱝ ᱦᱩᱭᱩᱜ ᱠᱟᱱᱟ᱾ ᱟᱫᱚ ᱤᱭᱩᱴᱩᱵᱽ ᱨᱤᱧ ᱥᱟᱨᱪ ᱠᱟᱛᱮ ᱧᱮᱞ ᱠᱮᱫᱟ ᱡᱮ ᱤᱱᱟᱹ ᱪᱮᱫ ᱯᱨᱚᱵᱞᱮᱢ ᱦᱩᱭ ᱠᱟᱱᱟ᱾ ᱤᱭᱩᱴᱩᱵᱽ ᱨᱮ ᱥᱟᱨᱪ ᱠᱟᱛᱮ ᱧᱮᱞ ᱠᱮᱫᱟ ᱡᱮ ᱤᱭᱩᱴᱩᱵᱽ ᱨᱮᱦᱚᱸ ᱚᱱᱟ ᱨᱮᱱᱟᱜ ᱥᱚᱞᱤᱭᱩᱥᱚᱱ ᱵᱟᱹᱪᱩᱜᱼᱟ᱾ ᱟᱫᱚᱧ ᱵᱷᱟᱵᱟᱣ ᱠᱤᱫᱟᱹᱧ, ᱵᱟᱝᱟ, ᱤᱱᱟᱹ ᱨᱮᱱᱟᱜ ᱦᱚᱭᱛᱳ ᱯᱨᱚᱵᱞᱮᱢ ᱦᱩᱭᱩᱜ ᱠᱟᱱᱟ, ᱤᱭᱩᱴᱩᱵᱽ ᱦᱚᱭᱛᱳ ᱱᱟᱣᱟ ᱠᱟᱛᱮ ᱦᱚᱭᱛᱳ ᱪᱮᱫ ᱡᱟᱦᱟᱱᱟᱜ ᱜᱮ ᱠᱚᱨᱟᱣ ᱮᱫᱟ, ᱚᱱᱟ ᱠᱷᱟᱹᱛᱤᱨ ᱛᱮ ᱟᱵᱚ ᱚᱱᱟ ᱠᱚ ᱵᱟᱭ ᱠᱟᱹᱢᱤᱭᱮᱫᱟᱭ᱾ ᱯᱨᱚᱵᱞᱮᱢ ᱢᱟ ᱦᱩᱭᱩᱜ ᱠᱟᱱᱟ ᱡᱷᱚᱛᱚ ᱦᱚᱲᱟᱜ ᱜᱮ, ᱛᱚᱵᱮ ᱪᱮᱫ ᱪᱤᱠᱟᱹᱭᱟᱵᱚ, ᱚᱱᱟ ᱨᱮᱱᱟᱜ ᱥᱚᱞᱤᱭᱩᱥᱚᱱ ᱵᱟᱵᱚᱱ ᱧᱟᱢ ᱧᱟᱢᱟ᱾ ᱛᱮᱦᱮᱧ ᱤᱧ ᱟᱯᱮ ᱚᱠᱟ ᱤᱭᱟᱹᱧ ᱩᱫᱩᱜ ᱟᱯᱮᱭᱟ, ᱱᱚᱝᱠᱟ ᱤᱭᱟᱹᱛᱮ ᱟᱯᱮ ᱱᱚᱝᱠᱟ ᱠᱟᱹᱢᱤ ᱤᱫᱤ ᱯᱮ᱾ ᱟᱥᱚᱜ ᱠᱟᱱᱟ ᱛᱮᱦᱮᱧ ᱱᱤᱭᱟᱹ ᱵᱷᱤᱰᱤᱭᱳ ᱵᱩᱡᱷᱟᱹᱣ ᱫᱟᱲᱮᱭᱟᱜᱼᱟ ᱯᱮ᱾ ᱵᱷᱤᱰᱤᱭᱳ ᱵᱷᱮᱨᱤ ᱤᱱᱴᱟᱨᱮᱥᱴᱤᱝ, ᱱᱚᱞᱮᱡᱮᱵᱚᱞ ᱜᱮᱭᱟ᱾ ᱵᱷᱤᱰᱤᱭᱳ ᱥᱴᱟᱨᱴ ᱢᱟᱲᱟᱝ ᱡᱟᱦᱟᱱ ᱠᱟᱛᱷᱟ ᱵᱟᱝ ᱞᱟᱹᱭ ᱞᱮᱠᱷᱟᱱ ᱵᱟᱝᱟ, ᱱᱤᱛ ᱦᱚᱸ ᱡᱩᱫᱤ ᱤᱧᱟᱹᱜ ᱪᱮᱱᱮᱞ ᱨᱮ ᱱᱟᱣᱟ ᱜᱮ ᱵᱷᱤᱡᱤᱴ ᱠᱟᱜ ᱠᱷᱟᱱ ᱯᱮ, ᱞᱟᱛᱟᱨ ᱨᱮᱰ ᱠᱟᱞᱟᱨ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ᱾ ᱟᱨ ᱡᱟᱦᱟᱸᱭ ᱥᱟᱵᱥᱠᱨᱟᱭᱤᱵ ᱠᱟᱫᱟ ᱯᱮ, ᱱᱩᱠᱩ ᱫᱚ ᱤᱧᱟᱹᱜ ᱢᱚᱱᱮ ᱨᱮᱱᱟᱜ ᱛᱚᱨᱚᱯ ᱠᱷᱚᱱᱟᱜ ᱟᱹᱰᱤ ᱟᱹᱰᱤ ᱥᱟᱨᱦᱟᱣ ᱫᱩᱞᱟᱹᱲ ᱛᱟᱦᱮᱱ ᱠᱟᱱᱟ᱾ ᱫᱮᱞᱟ ᱛᱚᱵᱮ ᱛᱮᱦᱮᱧ ᱵᱷᱤᱰᱤᱭᱳ ᱥᱴᱟᱨᱴ ᱞᱮᱜᱮ ᱵᱚ᱾ Welcome back ᱜᱟᱛᱮ ᱠᱚ, ᱱᱤᱛᱚᱜ ᱫᱚ ᱢᱳᱵᱟᱭᱤᱞ ᱥᱠᱨᱤᱱ ᱢᱟᱫᱽᱫᱷᱚᱢ ᱛᱮ ᱫᱮᱠᱷᱟᱣ ᱯᱮ ᱱᱤᱭᱟᱹ ᱯᱨᱚᱵᱞᱮᱢ ᱨᱮᱱᱟᱜ ᱥᱚᱞᱤᱭᱩᱥᱚᱱ ᱪᱮᱫ᱾ ᱫᱮᱞᱟ ᱛᱚᱵᱮ ᱢᱳᱵᱟᱭᱤᱞ ᱥᱠᱨᱤᱱ ᱨᱮ ᱧᱮᱞ ᱞᱮᱜᱮ ᱵᱚ᱾ ᱟᱯᱮ ᱟᱯᱮᱭᱟᱜ ᱢᱳᱵᱟᱭᱤᱞ ᱨᱮ ᱦᱤᱡᱩᱜ ᱯᱮ, ᱢᱳᱵᱟᱭᱤᱞ ᱨᱮ ᱦᱮᱡ ᱠᱟᱛᱮ ᱠᱨᱳᱢ ᱵᱨᱟᱣᱡᱟᱨ ᱨᱮ ᱦᱤᱡᱩᱜ ᱯᱮ᱾ ᱠᱨᱳᱢ ᱵᱨᱟᱣᱡᱟᱨ ᱞᱟᱲᱟ ᱠᱟᱛᱮ ᱤᱧ ᱫᱮᱠᱷᱟᱣ ᱯᱮ ᱠᱟᱱᱟ᱾ ᱠᱨᱳᱢ ᱵᱨᱟᱣᱡᱟᱨ ᱞᱟᱲᱟᱭ ᱯᱮ, ᱤᱭᱩᱴᱩᱵᱽ ᱨᱮ, ᱤᱭᱩᱴᱩᱵᱽ ᱞᱟᱲᱟᱭ ᱫᱩᱱ, ᱞᱟᱲᱟ ᱠᱟᱛᱮ ᱞᱟᱲᱟᱭ ᱫᱩᱱ, ᱞᱟᱲᱟ ᱠᱟᱛᱮ ᱟᱯᱮᱧ ᱫᱮᱠᱷᱟᱣ ᱯᱮ ᱠᱟᱱᱟ, ᱵᱷᱤᱰᱤᱭᱳ ᱟᱯᱞᱳᱰ ᱜᱮ ᱵᱟᱝ ᱜᱟᱱᱚᱜ ᱠᱟᱱᱟ᱾ ᱟᱯᱮ ᱤᱭᱩᱴᱩᱵᱽ ᱦᱚᱸ ᱞᱟᱲᱟᱭᱟᱯᱮ, ᱤᱱᱠᱟᱹ ᱠᱟᱛᱮ ᱜᱮ ᱞᱟᱲᱟᱭᱟᱯᱮ᱾ ᱞᱟᱲᱟ ᱯᱚᱨ ᱫᱮᱠᱷᱟᱣ ᱯᱮ ᱠᱟᱹᱱᱟᱹᱧ, ᱡᱟᱥᱴ ᱣᱮᱴ ᱯᱮ, ᱡᱟᱥᱴ ᱣᱮᱴ ᱯᱮ᱾ ᱦᱮᱡ ᱮᱱᱟ, ᱧᱮᱞ ᱯᱮ, ᱱᱚᱰᱮ ᱟᱯᱞᱳᱰ ᱴᱷᱮᱱ ᱧᱮᱞ ᱯᱮ, ᱤᱧ ᱡᱩᱢ ᱠᱟᱛᱮᱧ ᱫᱮᱠᱷᱟᱣ ᱟᱯᱮ ᱠᱟᱱᱟ᱾ ᱚᱱᱟ ᱟᱯᱞᱳᱰ ᱦᱮᱱᱟᱜᱼᱟ ᱥᱮ, ᱚᱱᱟ ᱟᱯᱞᱳᱰ ᱟᱨ ᱞᱟᱭᱤᱵᱷ, ᱤᱧ ᱟᱯᱞᱳᱰ ᱨᱮ ᱢᱟᱨᱟᱭ ᱫᱟᱹᱧ, ᱡᱟᱥᱴ ᱟᱯᱞᱳᱰ ᱨᱮ ᱢᱟᱨᱟᱭ ᱫᱟᱹᱧ, ᱧᱮᱞ ᱯᱮ, ᱚᱱᱮ ᱚᱱᱟ ᱟᱯᱞᱳᱰ ᱦᱮᱱᱟᱜᱼᱟ ᱥᱮ, ᱱᱚᱰᱮ ᱧᱮᱞ ᱯᱮ, ᱟᱯᱞᱳᱰ ᱥᱤᱞᱮᱠᱴ ᱡᱚᱠᱷᱚᱱ ᱯᱷᱟᱭᱤᱞ ᱮᱢ ᱥᱤᱞᱮᱠᱴ ᱮᱜᱼᱟ ᱥᱮ, ᱟᱫᱚ ᱥᱤᱞᱮᱠᱴ ᱟᱢ, ᱟᱫᱚ ᱡᱟᱦᱟᱸ ᱛᱤᱱᱟᱹᱜ ᱛᱮᱜᱮ ᱵᱟᱝ ᱟᱯᱞᱳᱰᱚᱜ ᱠᱟᱱᱟ, ᱧᱮᱞᱟᱢ, ᱢᱟᱨᱟᱭ ᱫᱟᱹᱧ, ᱧᱮᱞ ᱢᱮ, ᱢᱟᱨᱟᱭ ᱫᱟᱹᱧ, ᱵᱟᱝ ᱦᱩᱭᱩᱜ ᱠᱟᱱᱟ, ᱧᱮᱞ ᱯᱮ, ᱢᱟᱨᱟᱭ ᱫᱟᱹᱧ, ᱵᱟᱝ ᱦᱩᱭᱩᱜ ᱠᱟᱱᱟ, ᱠᱟᱹᱢᱤ ᱜᱮ ᱵᱟᱭ ᱠᱟᱹᱢᱤ ᱠᱟᱱᱟᱭ᱾ ᱛᱚ ᱤᱱᱟᱹ ᱨᱮᱱᱟᱜ ᱥᱚᱞᱤᱭᱩᱥᱚᱱ ᱪᱮᱫ? ᱤᱱᱟᱹᱜᱮ ᱟᱯᱮ ᱛᱮᱦᱮᱧ ᱱᱤᱭᱟᱹ ᱵᱷᱤᱰᱤᱭᱳ ᱨᱤᱧ ᱞᱟᱹᱭ ᱯᱮ᱾ ᱚᱱᱠᱟ ᱫᱚ ᱵᱟᱝ ᱦᱩᱭᱩᱜ ᱠᱟᱱᱟ᱾ ᱴᱷᱤᱠ ᱜᱮᱭᱟ᱾ ᱤᱧ ᱰᱟᱭᱨᱮᱠᱴ ᱵᱮᱠ ᱤᱧ, ᱰᱟᱭᱨᱮᱠᱴ ᱵᱮᱠ ᱤᱭᱩᱴᱩᱵᱽ ᱨᱮ ᱦᱤᱡᱩᱜ ᱯᱮ, ᱰᱟᱭᱨᱮᱠᱴ ᱤᱭᱩᱴᱩᱵᱽ ᱨᱮᱜᱮ ᱦᱤᱡᱩᱜ ᱯᱮ᱾ ᱤᱭᱩᱴᱩᱵᱽ ᱨᱮ ᱦᱮᱡ ᱠᱟᱛᱮ ᱪᱤᱠᱟᱹᱭ ᱯᱮ, ᱤᱭᱩᱴᱩᱵᱽ ᱞᱟᱲᱟᱭ ᱯᱮ, ᱞᱟᱲᱟᱭ ᱯᱮ, ᱡᱟᱦᱟᱱ ᱵᱷᱤᱰᱤᱭᱳ ᱜᱮ ᱮᱵᱟᱨ ᱤᱭᱩᱴᱩᱵᱽ ᱠᱷᱚᱱᱟᱜ ᱟᱯᱞᱳᱰ ᱯᱮ᱾ ᱚᱱᱟ ᱡᱚᱠᱷᱚᱱ ᱯᱨᱚᱵᱞᱮᱢ ᱦᱩᱭᱩᱜ ᱠᱟᱱᱟ, ᱵᱮᱥ ᱠᱚᱭᱮᱠ ᱫᱤᱱ ᱯᱨᱚᱵᱞᱮᱢ ᱱᱚᱝᱠᱟ ᱦᱚᱭᱛᱳ ᱪᱟᱹᱞᱩᱜᱼᱟ, ᱛᱚ ᱚᱱᱟ ᱯᱨᱚᱵᱞᱮᱢ ᱟᱥᱟ ᱠᱚᱨᱮ ᱴᱷᱤᱠᱚᱜᱼᱟ᱾ ᱛᱚᱵᱮ ᱟᱯᱮ ᱤᱭᱩᱴᱩᱵᱽ ᱨᱮ ᱦᱤᱡᱩᱜ ᱟᱯᱮ, ᱤᱭᱩᱴᱩᱵᱽ ᱨᱮ ᱦᱮᱡ ᱠᱟᱛᱮ ᱰᱟᱭᱨᱮᱠᱴ ᱱᱚᱰᱮ ᱧᱮᱞ ᱢᱮ ᱥᱮ, ᱚᱱᱟ ᱵᱷᱤᱰᱤᱭᱳ ᱚᱯᱥᱮᱱ ᱧᱮᱞ ᱢᱮ ᱥᱮ, ᱚᱱᱟ ᱵᱷᱤᱰᱤᱭᱳ ᱚᱯᱥᱮᱱ ᱨᱮ ᱴᱤᱯᱟᱹᱭ ᱯᱮ, ᱴᱷᱤᱠ ᱜᱮᱭᱟ᱾ ᱚᱱᱟ ᱵᱷᱤᱰᱤᱭᱳ ᱚᱯᱥᱮᱱ ᱨᱮ ᱴᱤᱯᱟᱹ ᱠᱟᱛᱮ ᱧᱮᱞ ᱯᱮ, ᱰᱟᱭᱨᱮᱠᱴ ᱯᱷᱟᱭᱤᱞ ᱨᱮ ᱤᱫᱤ ᱯᱮᱭᱟᱭ᱾ ᱛᱚ ᱡᱟᱦᱟᱱ ᱵᱷᱤᱰᱤᱭᱳ ᱛᱮᱭᱟᱨ ᱠᱟᱫᱟ ᱯᱮ, ᱛᱚ ᱤᱧ ᱥᱟᱵ ᱢᱮ ᱱᱚᱣᱟ ᱵᱷᱤᱰᱤᱭᱳ ᱥᱟᱵ ᱢᱮ ᱟᱯᱞᱳᱰ ᱟᱹᱧ, ᱥᱟᱵ ᱢᱮ ᱤᱧ ᱟᱯᱞᱳᱰ ᱟᱹᱧ ᱱᱚᱣᱟ ᱵᱷᱤᱰᱤᱭᱳ, ᱛᱚ ᱤᱧ ᱱᱚᱣᱟ ᱵᱷᱤᱰᱤᱭᱳᱧ ᱢᱟᱨᱟ ᱠᱮᱫᱟ, ᱡᱟᱦᱟᱱ ᱵᱷᱤᱰᱤᱭᱳ ᱛᱮᱭᱟᱨ ᱠᱟᱫᱟ ᱯᱮ ᱚᱱᱟ ᱵᱷᱤᱰᱤᱭᱳ ᱢᱟᱨᱟᱭ ᱯᱮ᱾ ᱛᱟᱨᱯᱚᱨᱮ ᱱᱚᱰᱮ ᱧᱮᱞ ᱯᱮ, ᱚᱱᱟ ᱚᱯᱥᱮᱱ ᱢᱮᱱᱟᱜᱼᱟ ᱥᱮ ᱴᱟᱭᱴᱮᱞ, ᱰᱤᱥᱠᱨᱤᱯᱥᱚᱱ ᱟᱨ ᱞᱤᱥᱴ, ᱛᱟᱨᱯᱚᱨᱮ ᱱᱚᱰᱮ ᱠᱷᱚᱱᱟᱜ ᱟᱯᱞᱳᱰ ᱟᱯᱮ᱾ ᱥᱟᱵ ᱢᱮ ᱤᱧ ᱱᱚᱣᱟ ᱵᱷᱤᱰᱤᱭᱳ ᱤᱧ ᱛᱮᱭᱟᱨ ᱠᱟᱫᱟ ᱤᱭᱩᱴᱩᱵᱽ ᱴᱤᱯᱥ ᱥᱚᱢᱵᱚᱱᱫᱷᱮ, ᱤᱭᱩᱴᱩᱵᱽ ᱴᱤᱯᱥ ᱤᱧ ᱡᱟᱥᱴ ᱟᱯᱮ ᱫᱮᱠᱷᱟ ᱞᱟᱹᱜᱤᱫ ᱤᱧ ᱚᱞᱮᱜᱼᱟ ᱤᱭᱩᱴᱩᱵᱽ ᱴᱤᱯᱥ ᱯᱷᱚᱨ ᱥᱟᱱᱛᱟᱞᱤ, ᱚᱱᱟᱴᱟᱜ ᱤᱧ ᱚᱞᱮᱜᱼᱟ ᱡᱟᱥᱴ᱾ ᱟᱫᱚ ᱧᱮᱞ ᱯᱮ, ᱟᱯᱮ ᱦᱚᱸ ᱱᱚᱝᱠᱟ ᱠᱟᱛᱮ ᱚᱞᱟᱯᱮ, ᱰᱤᱥᱠᱨᱤᱯᱥᱚᱱ ᱚᱞᱟᱯᱮ, ᱛᱟᱨᱯᱚᱨᱮ ᱠᱟᱛᱮ ᱟᱯᱞᱳᱰ ᱟᱯᱮ, ᱴᱷᱤᱠ ᱜᱮᱭᱟ᱾ ᱡᱟᱥᱴ ᱟᱯᱞᱳᱰ ᱠᱟᱛᱮ ᱤᱧ ᱫᱮᱠᱷᱟᱣ ᱟᱯᱮ ᱠᱟᱱᱟ, ᱡᱟᱥᱴ ᱣᱮᱴ ᱯᱮ, ᱣᱮᱴ ᱯᱮ, ᱡᱟᱥᱴ ᱟᱯᱞᱳᱰ, ᱱᱚᱝᱠᱟ ᱠᱟᱛᱮ ᱟᱯᱞᱳᱰ ᱟᱯᱮ, ᱡᱟᱥᱴ ᱥᱚᱢᱚᱭ ᱦᱟᱛᱟᱭᱟᱭ᱾ ᱧᱮᱞᱮᱢ ᱟᱯᱞᱳᱰ ᱦᱩᱭ ᱠᱟᱱᱟ, ᱟᱯᱞᱳᱰ ᱦᱩᱭ ᱠᱟᱱᱟ, ᱨᱮᱰᱤ ᱴᱩ ᱣᱟᱪ ᱟᱯᱞᱳᱰ ᱦᱩᱭ ᱠᱟᱱᱟ᱾ ᱮᱵᱟᱨ ᱱᱚᱣᱟ ᱰᱟᱭᱨᱮᱠᱴ ᱵᱮᱠ ᱟᱯᱮ, ᱴᱷᱤᱠ ᱜᱮᱭᱟ, ᱰᱟᱭᱨᱮᱠᱴ ᱵᱮᱠ ᱠᱟᱛᱮ ᱟᱯᱮ ᱪᱮᱱᱮᱞ ᱨᱮᱜᱮ ᱦᱤᱡᱩᱜ ᱯᱮ, ᱰᱟᱭᱨᱮᱠᱴ ᱪᱮᱱᱮᱞ ᱨᱮ ᱦᱤᱡᱩᱜ ᱯᱮ᱾ ᱛᱚ ᱟᱯᱞᱳᱰ ᱢᱟ ᱦᱩᱭ ᱠᱟᱱᱟ, ᱴᱷᱤᱠ ᱜᱮᱭᱟ, ᱚᱱᱟ ᱪᱮᱱᱮᱞ ᱨᱮ ᱦᱮᱡ ᱮᱱᱟ ᱯᱮ, ᱡᱟᱦᱟᱸ ᱚᱠᱟ ᱵᱷᱤᱰᱤᱭᱳ ᱟᱯᱞᱳᱰ ᱞᱮᱜᱼᱟ ᱯᱮ ᱧᱮᱞ ᱯᱮ, ᱱᱚᱰᱮ ᱦᱮᱡ ᱟᱠᱟᱱᱟ᱾ ᱟᱯᱮ ᱱᱚᱰᱮ ᱠᱷᱚᱱᱟᱜ ᱦᱚᱸ ᱴᱷᱤᱠ ᱫᱟᱲᱮᱭᱟᱜᱼᱟ ᱯᱮ, ᱱᱚᱰᱮ ᱠᱷᱚᱱᱟᱜ ᱮᱰᱤᱴ ᱫᱟᱲᱮᱭᱟᱜᱼᱟ ᱯᱮ, ᱱᱚᱰᱮ ᱠᱷᱚᱱᱟᱜ ᱮᱰᱤᱴ ᱨᱮ ᱴᱤᱯᱟᱹ ᱞᱮᱠᱷᱟᱱ ᱮᱰᱤᱴ ᱨᱮ ᱴᱤᱯ ᱠᱟᱛᱮ ᱟᱯᱮ ᱰᱟᱭᱨᱮᱠᱴ ᱱᱚᱰᱮ ᱠᱷᱚᱱᱟᱜ ᱰᱤᱥᱠᱨᱤᱯᱥᱚᱱ, ᱴᱟᱭᱴᱮᱞ ᱟᱨ ᱟᱱᱞᱤᱥᱴ ᱴᱮᱜᱽ ᱮᱢ ᱫᱟᱲᱮᱭᱟᱜᱼᱟ ᱯᱮ᱾ ᱛᱚ ᱱᱚᱰᱮ ᱠᱷᱚᱱᱟᱜ ᱮᱢ ᱦᱚᱸ ᱮᱢ ᱫᱟᱲᱮᱭᱟᱜᱼᱟ ᱯᱮ᱾ ᱛᱚ ᱰᱟᱭᱨᱮᱠᱴ ᱟᱯᱮ ᱫᱚ ᱪᱤᱠᱟᱹᱭᱟ ᱯᱮ, ᱰᱟᱭᱨᱮᱠᱴ ᱵᱮᱠ ᱟᱯᱮ, ᱰᱟᱭᱨᱮᱠᱴ᱾ ᱛᱟᱨᱯᱚᱨᱮ ᱟᱫᱚ ᱟᱯᱮ ᱦᱤᱡᱩᱜ ᱠᱨᱳᱢ ᱵᱨᱟᱣᱡᱟᱨ ᱨᱮ ᱦᱤᱡᱩᱜ ᱯᱮ, ᱠᱨᱳᱢ ᱵᱨᱟᱣᱡᱟᱨ ᱦᱮᱡ ᱟᱠᱟᱱᱟ, ᱴᱷᱤᱠ ᱜᱮᱭᱟ᱾ ᱛᱟᱨᱯᱚᱨᱮ ᱧᱮᱞ ᱯᱮ ᱠᱨᱳᱢ ᱵᱨᱟᱣᱡᱟᱨ ᱦᱮᱡ ᱟᱠᱟᱱᱟ, ᱚᱠᱟ ᱵᱷᱤᱰᱤᱭᱳ ᱟᱯᱞᱳᱰ ᱞᱮᱜᱼᱟ ᱱᱤᱛ ᱜᱮ ᱧᱮᱞ ᱯᱮ᱾ ᱡᱟᱥᱴ ᱟᱯᱮ ᱫᱮᱠᱷᱟ ᱞᱟᱹᱜᱤᱫ ᱤᱧ ᱠᱚᱨᱟᱣ ᱮᱫᱟ᱾ ᱟᱱᱞᱤᱥᱴ ᱨᱮ ᱢᱮᱱᱟᱜᱼᱟ ᱚᱱᱟ ᱵᱷᱤᱰᱤᱭᱳ, ᱧᱮᱞ ᱢᱮ ᱯᱮ ᱚᱱᱟ ᱟᱱᱞᱤᱥᱴ ᱨᱮ ᱢᱮᱱᱟᱜᱼᱟ, ᱚᱱᱟ ᱧᱮᱞ ᱢᱮ ᱯᱮ ᱟᱱᱞᱤᱥᱴ ᱨᱮ᱾ ᱛᱚ ᱟᱯᱮ ᱮᱵᱟᱨᱮ ᱱᱚᱰᱮ ᱠᱷᱚᱱᱟᱜ ᱡᱮᱨᱚᱠᱚᱢ ᱵᱷᱤᱰᱤᱭᱳ ᱮᱰᱤᱴ ᱜᱮᱭᱟ ᱯᱮ, ᱡᱮᱨᱚᱠᱚᱢ ᱱᱚᱰᱮ ᱠᱷᱚᱱᱟᱜ ᱱᱚᱣᱟ ᱵᱷᱤᱰᱤᱭᱳ ᱨᱮ ᱴᱤᱯᱟᱹᱭᱟ ᱯᱮ, ᱡᱟᱥᱴ ᱵᱷᱤᱰᱤᱭᱳ ᱨᱮ ᱴᱤᱯᱟᱹ ᱞᱮᱠᱷᱟᱱ ᱱᱚᱝᱠᱟ ᱚᱯᱥᱮᱱ ᱦᱤᱡᱩᱜᱼᱟ, ᱴᱷᱤᱠ ᱜᱮᱭᱟ᱾ ᱛᱚ ᱚᱱᱮ ᱚᱱᱠᱟ ᱦᱮᱡ ᱮᱱᱟ ᱥᱮ, ᱚᱱᱮ ᱚᱱᱠᱟ ᱦᱮᱡ ᱮᱱᱟ᱾ ᱛᱚ ᱮᱵᱟᱨᱮ ᱟᱯᱮ ᱚᱱᱮ ᱚᱱᱟ ᱵᱷᱤᱰᱤᱭᱳ ᱴᱟᱜ ᱮᱵᱟᱨᱮ ᱱᱚᱰᱮ ᱠᱷᱚᱱᱟᱜ ᱴᱟᱭᱴᱮᱞ, ᱰᱤᱥᱠᱨᱤᱯᱥᱚᱱ, ᱛᱷᱟᱢᱵᱱᱮᱞ, ᱴᱮᱜᱽ ᱠᱚ ᱡᱷᱚᱛᱚ ᱞᱟᱜᱟ ᱠᱟᱛᱮ ᱟᱫᱚ ᱯᱟᱵᱽᱞᱤᱥ ᱟᱯᱮ᱾ ᱡᱮᱨᱚᱠᱚᱢ ᱯᱟᱵᱽᱞᱤᱥ ᱢᱟ ᱵᱟᱲᱟᱭ ᱜᱮᱭᱟ ᱯᱮ, ᱟᱫᱚ ᱱᱚᱝᱠᱟ ᱠᱟᱛᱮ ᱠᱚᱨᱟᱣ ᱯᱮ, ᱴᱷᱤᱠ ᱜᱮᱭᱟ᱾ ᱤᱱᱟᱹ ᱯᱨᱚᱵᱞᱮᱢ ᱱᱚᱝᱠᱟ ᱠᱟᱛᱮ ᱜᱮ ᱥᱚᱞᱤᱭᱩᱥᱚᱱ ᱠᱚᱨᱟᱣ ᱜᱟᱱᱚᱜᱼᱟ, ᱟᱫᱚ ᱤᱱᱠᱟᱹ ᱠᱷᱚᱱᱟᱜ ᱪᱮᱫ ᱦᱚᱸ ᱵᱟᱝ ᱜᱟᱱᱚᱜᱼᱟ, ᱴᱷᱤᱠ ᱜᱮᱭᱟ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱤᱱᱟᱹ ᱫᱷᱟᱹᱵᱤᱡ ᱜᱮ ᱛᱟᱦᱮᱸ ᱠᱟᱱᱟ᱾ ᱟᱥᱚᱜ ᱠᱟᱱᱟ ᱛᱮᱦᱮᱧᱟᱜ ᱱᱤᱭᱟᱹ ᱵᱷᱤᱰᱤᱭᱳ ᱵᱩᱡᱷᱟᱹᱣ ᱫᱟᱲᱮ ᱠᱟᱫᱟ᱾ ᱤᱱᱠᱟᱹᱱᱟᱜ ᱱᱚᱞᱮᱡᱮᱵᱚᱞ ᱵᱷᱤᱰᱤᱭᱳ ᱧᱮᱞ ᱞᱟᱹᱜᱤᱫ ᱤᱧ ᱥᱟᱶ ᱥᱮᱞᱮᱫ ᱛᱟᱦᱮᱸ ᱫᱚ ᱵᱟᱝ ᱯᱮ ᱦᱤᱲᱤᱧᱟ᱾ ᱤᱱᱟᱹ ᱱᱤᱭᱟᱹ ᱵᱷᱤᱰᱤᱭᱳ ᱠᱷᱚᱱ ᱡᱩᱫᱤ ᱠᱟᱹᱴᱤᱡ ᱧᱚᱜ ᱠᱚ ᱥᱤᱠᱷᱟᱹᱣ ᱫᱟᱲᱮ ᱠᱟᱫᱟ ᱯᱮ, ᱛᱟᱦᱚᱞᱮ ᱵᱷᱤᱰᱤᱭᱳ ᱨᱮ ᱢᱤᱫᱴᱮᱱ ᱞᱟᱭᱤᱠ ᱢᱟᱨᱟ ᱠᱟᱛᱮ ᱟᱯᱮᱭᱟᱜ ᱯᱨᱚᱵᱞᱮᱢ ᱨᱮᱱᱟᱜ ᱠᱟᱛᱷᱟ ᱫᱚ ᱞᱟᱛᱟᱨ ᱨᱮ ᱠᱚᱢᱮᱱᱴ ᱟᱹᱧ ᱯᱮ᱾ ᱧᱟᱯᱟᱢ ᱦᱩᱭᱩᱜᱼᱟ ᱱᱮᱠᱥᱴ ᱵᱷᱤᱰᱤᱭᱳ ᱨᱮ᱾ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾